ᱯᱟᱨᱴᱤᱥᱤᱯᱮᱴ ᱠᱚ ᱡᱟᱦᱟᱸ ᱠᱚ ᱦᱮᱡ ᱞᱮᱱᱟ, ᱟᱹᱰᱤ ᱵᱷᱟᱹᱜᱤ ᱵᱷᱟᱹᱜᱤ ᱰᱟᱱᱥ ᱯᱟᱨᱴᱤᱥᱤᱯᱮᱴ ᱠᱚ ᱦᱮᱡ ᱞᱮᱱᱟ᱾ ᱟᱨ ᱚᱱᱟ ᱵᱷᱤᱛᱤᱨ ᱠᱷᱚᱱ ᱢᱟ ᱯᱨᱟᱭᱤᱡᱽ ᱢᱟ ᱠᱚᱢ ᱜᱮᱠᱚ ᱫᱚᱦᱚ ᱟᱠᱟᱫ, ᱛᱚ ᱚᱱᱟ ᱵᱷᱤᱛᱤᱨ ᱠᱷᱚᱱ ᱵᱟᱪᱷᱟᱣ ᱟᱞᱮ ᱦᱚᱸ ᱢᱩᱥᱠᱤᱞ ᱜᱮᱞᱤᱧ ᱵᱩᱡᱷᱟᱹᱣᱮᱫ ᱛᱟᱦᱮᱸᱜᱼᱟ᱾ ମାନେ କ'ଣ ଆଉ କହିବି, ଆମେ ସିନା ମାନେ କ୍ୟାମେରାରେ ଆମେ କରୁ, କଟ୍ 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 କରିକି ରିଟେକ୍ କରିକି ଆମେ ନଉ ଗୋଟେ ଗୋଟେ ଷ୍ଟୋରି। ଆଉ ଏଇଠି ଷ୍ଟେଜ୍ରେ ପିଲାମାନେ ନିଜେ ନିଜେ ସେଗୁଡ଼ା ଶିଖିକି ଭିଡ଼ିଓ ମାନେ ମୋବାଇଲ୍ ଥ୍ରୋରୁ, ତାଙ୍କର ସେମିତି କେହି ପର୍ସନାଲି ଟିଚର୍ ବି ନାହାନ୍ତି, ହେଲେ ବି ତାଙ୍କର ଏତେ ଜୋସ୍ କି ସେମାନେ ଆସିକି ଆମକୁ ଏଇଠି ମାନେ ଇତିହାସର ଐତିହାସିକ ଯେତିକି ଆମର ଘଟଣା ଘଟିଯାଇଛି ସେଇଟା ବି ଆସିକି ଏଠି ପରଫର୍ମ କରିଛନ୍ତି। ପୁରା ଫିଲ୍ମି ଟାଇପ୍ର, ମାନେ ଏମିତି ଲାଗୁଥିଲା କି ଫିଲ୍ମ ହିଁ ଚାଲିଛି। ଆଉ ଏଇଠି ବହୁତ କିଛି କଲଚର୍ ବେସ୍ ବି ବହୁତ କିଛି ହେଲା, ଟ୍ରାଡ଼ିସନାଲ୍ କଲଚର୍କୁ ବି ଏଇଠି ଦେଖା ହେଇଛି, ଆଉ ମଡ଼ର୍ଣ୍ଣ ୱେରେ ବି ମାନେ ବହୁତ କିଛି ଜିନିଷ କରିଛନ୍ତି ପିଲା, ତ ବହୁତ ଭଲ ଥିଲା। 17 ᱟᱱᱟᱝ DSD Keonjhar 2025 ᱦᱩᱭ ᱥᱟᱹᱛ ᱮᱱᱟ᱾ DSD ᱵᱟᱝᱢᱟ ᱰᱮᱱᱥ ᱥᱟᱱᱛᱟᱲ ᱰᱮᱱᱥ 2025 ᱪᱟᱞᱟᱣᱮᱱ 6 ᱡᱩᱞᱟᱭ ᱦᱤᱞᱚᱜ ᱠᱮᱣᱚᱱᱡᱷᱚᱨ ᱨᱮᱱᱟᱜ ᱱᱤᱭᱩ ᱚᱰᱤᱴᱳᱨᱤᱭᱟᱢ ᱦᱚᱞ ᱨᱮ ᱦᱩᱭ ᱥᱟᱹᱛ ᱮᱱᱟ, ᱡᱟᱦᱟᱸ ᱨᱮᱫᱚ ᱢᱚᱭᱩᱨᱵᱷᱚᱸᱡᱽ, ᱠᱮᱣᱚᱱᱡᱷᱚᱨ, ᱡᱟᱡᱽᱯᱩᱨ, ᱵᱟᱞᱮᱥᱚᱨ ᱟᱨ ᱡᱷᱟᱲᱠᱷᱚᱸᱰ ᱠᱚᱨᱮ ᱠᱷᱚᱱ ᱨᱟᱛᱟ ᱠᱚᱲᱟ ᱠᱩᱲᱤ ᱥᱮᱴᱮᱨ ᱠᱟᱛᱮᱫ ᱚᱱᱟ ᱰᱮᱱᱥ ᱤᱱᱰᱤᱭᱟ ᱰᱮᱱᱥ ᱨᱮ ᱫᱟᱣ ᱠᱚ ᱦᱟᱛᱟᱣ ᱞᱮᱫᱼᱟ, ᱡᱟᱦᱟᱸ ᱨᱮᱫᱚ ᱧᱮᱞ ᱞᱮᱱᱟ ᱥᱳᱞᱳ ᱰᱮᱱᱥ ᱥᱟᱶ ᱥᱟᱶᱛᱮ ᱜᱨᱩᱯ ᱰᱮᱱᱥ, ᱱᱚᱝᱠᱟ ᱵᱟᱰᱚᱦᱤ ᱠᱚᱠᱚ ᱩᱫᱩᱜ ᱥᱚᱫᱚᱨ ᱞᱮᱫᱼᱟ᱾ ᱟᱨ ᱱᱚᱣᱟ ᱫᱚ ᱵᱟᱨ ᱛᱷᱚᱠ ᱨᱮ ᱛᱟᱦᱮᱸ ᱠᱟᱱᱟ, ᱡᱟᱦᱟᱸ ᱫᱚ ᱥᱤᱱᱤᱭᱚᱨ ᱟᱨ ᱡᱩᱱᱤᱭᱚᱨ ᱛᱷᱚᱠ ᱨᱮ ᱵᱟᱨᱭᱟ ᱛᱷᱚᱠ ᱨᱤᱱ ᱵᱟᱰᱚᱦᱤ ᱠᱚ ᱤᱫᱤ ᱠᱟᱛᱮᱫ DSD ᱵᱟᱝᱢᱟ ᱰᱮᱱᱥ ᱥᱟᱱᱛᱟᱲ ᱰᱮᱱᱥ ᱦᱩᱭ ᱞᱮᱱᱟ᱾ ᱥᱤᱱᱤᱭᱚᱨ ᱠᱷᱚᱱ ᱯᱮ ᱜᱚᱴᱟᱝ ᱫᱚᱞ ᱟᱨ ᱡᱩᱱᱤᱭᱚᱨ ᱠᱷᱚᱱ ᱯᱮ ᱜᱚᱴᱟᱝ ᱫᱚᱞ ᱠᱚ ᱢᱟᱹᱱ ᱥᱟᱨᱦᱟᱣ ᱞᱮᱫ ᱠᱚ ᱥᱟᱶ ᱥᱟᱶᱛᱮ ᱯᱩᱭᱥᱟᱹ ᱥᱤᱨᱯᱷᱟᱹ ᱦᱚᱸᱠᱚ ᱮᱢᱟᱫ ᱠᱚ ᱛᱟᱦᱮᱸᱫ DSD ᱨᱤᱱ ᱠᱟᱹᱢᱤᱭᱟᱹ ᱠᱩᱢᱩᱴ ᱠᱚ᱾ ᱟᱨ ᱱᱮᱥᱟᱜ 2025 DSD ᱵᱟᱪᱷᱱᱟᱣ ᱞᱟᱹᱜᱤᱫ ᱛᱮ ᱵᱟᱝᱢᱟ ᱡᱚᱡᱽ ᱦᱤᱥᱟᱹᱵ ᱛᱮ ᱥᱟᱱᱛᱟᱲᱤ ᱯᱷᱤᱞᱢ ᱤᱱᱰᱟᱥᱴᱨᱤ ᱨᱤᱱ ᱫᱤᱯᱟ ᱥᱤᱝ, ᱥᱚᱝᱠᱚᱨ ᱢᱟᱨᱰᱤ ᱮᱢᱟᱱ ᱠᱚ ᱥᱮᱴᱮᱨ ᱠᱟᱛᱮᱫ ᱱᱮᱥᱚᱜ ᱡᱟᱦᱟᱸ ᱛᱤᱱᱟᱹᱜ ᱫᱟᱣ ᱠᱚ ᱦᱟᱛᱟᱣ ᱞᱮᱫᱼᱟ ᱵᱟᱰᱚᱦᱤ DSD ᱨᱮ, ᱩᱱᱠᱩ ᱠᱚ ᱵᱟᱪᱷᱚᱱ ᱞᱮᱫ ᱠᱚᱣᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱥᱟᱱᱟᱢ ᱠᱚ ᱡᱚᱦᱟᱨ ᱜᱮ᱾ ᱟᱹᱞᱤᱧ ᱫᱚ ᱦᱩᱭᱩᱜ ᱠᱟᱱᱟᱞᱤᱧ ᱥᱚᱝᱠᱚᱨ ᱯᱨᱚᱥᱟᱫᱽ ᱢᱟᱨᱰᱤ ᱟᱨ ᱴᱷᱟᱶ ᱛᱟᱵᱚᱱ ᱫᱚ ᱱᱟᱜ ᱵᱟᱨᱤᱯᱟᱫᱟ᱾ ᱟᱪᱪᱷᱟ, ᱱᱚᱜᱼᱚᱭ ᱛᱮᱦᱮᱧᱟᱜ DSD programme ᱦᱩᱭᱩᱜ ᱠᱟᱱᱟ 2025 ᱥᱟᱞ ᱨᱮ, ᱪᱮᱫ ᱞᱮᱠᱟ ᱜᱮᱵᱤᱱ ᱵᱩᱡᱷᱟᱹᱣ ᱠᱮᱜᱼᱟ? ᱱᱚᱣᱟ ᱢᱟᱲᱟᱝ ᱨᱮ ᱱᱚᱣᱟ ᱡᱟᱡᱽᱢᱮᱱᱴ ᱞᱟᱹᱜᱤᱫ ᱱᱚᱣᱟ DSD programme ᱵᱤᱱ ᱦᱮᱡ ᱞᱮᱱᱟ ᱪᱮ ᱵᱟᱝᱟ, ᱪᱮᱫ ᱞᱮᱠᱟ? ᱦᱳᱭ, ᱦᱮᱡ ᱞᱮᱱᱟᱞᱤᱧ᱾ ᱢᱤᱫ ᱥᱮᱨᱢᱟ ᱢᱟᱲᱟᱝ ᱞᱤᱧ ᱦᱮᱡ ᱞᱮᱱᱟ᱾ ᱢᱟᱱᱮ ᱱᱤᱭᱟᱹ ᱫᱷᱟᱣ ᱦᱮᱡ ᱥᱚᱸᱜᱮ ᱱᱟᱦᱟᱜ ᱱᱚᱣᱟ ᱯᱮ ᱥᱮᱨᱢᱟ ᱯᱩᱨᱟᱹᱜ ᱠᱟᱱ ᱛᱟᱵᱚᱱᱟ ᱱᱟᱦᱟᱜ᱾ ᱯᱮ ᱥᱮᱨᱢᱟ ᱦᱮᱡ ᱦᱩᱭ ᱠᱟᱱᱟ᱾ ᱛᱚ ᱦᱟᱸᱰᱮ ᱡᱟᱦᱟᱸ ᱠᱟᱞᱤᱯᱚᱲᱤᱭᱟ ᱨᱮ ᱦᱩᱭᱩᱜ ᱠᱟᱱ ᱛᱟᱦᱮᱸᱫ, ᱚᱸᱰᱮ ᱫᱚ ᱠᱟᱹᱡ ᱪᱩᱞᱩᱝ ᱜᱮᱫᱟᱨᱤᱝ ᱟᱨ ᱠᱟᱹᱡ ᱛᱟᱦᱮᱸ ᱠᱟᱱᱟ, ᱟᱨ ᱱᱚᱰᱮ ᱫᱚ ᱦᱚᱞ ᱨᱮ ᱠᱚᱨᱟᱣ ᱠᱟᱱᱟ, ᱚᱰᱤᱴᱳᱨᱤᱭᱟᱢ ᱨᱮ᱾ ᱛᱚ ᱦᱚᱲ ᱠᱚ ᱦᱮᱡ ᱞᱮᱱ ᱛᱟᱦᱮᱸᱫ, ᱟᱹᱰᱤ ᱵᱷᱟᱹᱜᱤ, ᱟᱹᱰᱤ ᱥᱟᱯᱳᱨᱴᱤᱵᱷ ᱦᱚᱲ ᱠᱟᱱᱟ ᱠᱚ᱾ ᱱᱚᱰᱮ ᱟᱵᱚ DSD group ᱡᱟᱦᱟᱸ ᱢᱮᱱᱟᱜᱼᱟ, ᱠᱚᱢᱤᱴᱤ ᱢᱮᱢᱵᱟᱨ ᱛᱤᱱᱟᱹᱜ ᱢᱮᱱᱟᱜ ᱠᱚ ᱛᱟᱵᱚᱱᱟ, ᱡᱷᱚᱛᱚ ᱵᱮᱥ ᱠᱚ ᱛᱟᱦᱮᱸᱜᱼᱟ᱾ ᱯᱩᱨᱟᱹ ᱟᱹᱰᱤ ᱵᱷᱟᱹᱜᱤ ᱵᱩᱡᱷᱟᱹᱣ ᱮᱱᱟ ᱦᱮᱡ ᱠᱟᱛᱮᱫ᱾ ᱟᱨ ᱢᱤᱫ ᱫᱷᱟᱣ ᱠᱚ ᱦᱚᱦᱚ ᱟᱹᱫᱤᱧ ᱛᱟᱦᱮᱸᱜᱼᱟ, ᱛᱚ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱨ ᱯᱟᱨᱴᱤᱥᱤᱯᱮᱴ ᱠᱚ ᱡᱟᱦᱟᱸ ᱠᱚ ᱦᱮᱡ ᱞᱮᱱᱟ, ᱟᱹᱰᱤ ᱵᱷᱟᱹᱜᱤ ᱵᱷᱟᱹᱜᱤ ᱰᱟᱱᱥ ᱯᱟᱨᱴᱤᱥᱤᱯᱮᱴ ᱠᱚ ᱦᱮᱡ ᱞᱮᱱᱟ᱾ ᱟᱨ ᱚᱱᱟ ᱵᱷᱤᱛᱤᱨ ᱠᱷᱚᱱ ᱢᱟ ᱯᱨᱟᱭᱤᱡᱽ ᱢᱟ ᱠᱚᱢ ᱜᱮᱠᱚ ᱫᱚᱦᱚ ᱟᱠᱟᱫ, ᱛᱚ ᱚᱱᱟ ᱵᱷᱤᱛᱤᱨ ᱠᱷᱚᱱ ᱵᱟᱪᱷᱟᱣ ᱟᱞᱮ ᱦᱚᱸ ᱢᱩᱥᱠᱤᱞ ᱜᱮᱞᱤᱧ ᱵᱩᱡᱷᱟᱹᱣᱮᱫ ᱛᱟᱦᱮᱸᱜᱼᱟ᱾ ᱛᱚ ᱡᱟᱦᱳᱠ, ᱟᱹᱰᱤ ᱨᱟᱹᱥᱠᱟᱹ ᱵᱩᱡᱷᱟᱹᱣ ᱮᱱᱟ, ᱜᱤᱫᱽᱨᱟᱹ ᱠᱚᱠᱚ ᱦᱮᱡ ᱮᱱᱟ, ᱡᱷᱚᱛᱚ ᱦᱚᱲ ᱥᱟᱞᱟᱜ ᱢᱮᱥᱟ ᱵᱟᱲᱟ ᱦᱩᱭᱱᱟ, ᱛᱚ ᱟᱹᱰᱤ ᱨᱟᱹᱥᱠᱟᱹ ᱵᱩᱡᱷᱟᱹᱣ ᱮᱱᱟ᱾ ᱪᱮᱫ ᱞᱮᱠᱟ ᱛᱮᱦᱮᱧ ᱡᱟᱦᱟᱸ ᱛᱤᱱᱟᱹᱜ ᱠᱚᱢᱯᱤᱴᱤᱴᱚᱨ ᱱᱚᱰᱮ ᱠᱚ ᱛᱟᱦᱮᱸ ᱠᱟᱱᱟ, ᱥᱤᱱᱤᱭᱚᱨ ᱨᱮ, ᱡᱩᱱᱤᱭᱚᱨ ᱨᱮ, ᱪᱮᱫ ᱞᱮᱠᱟ ᱠᱚ ᱛᱟᱦᱮᱸ ᱠᱟᱱᱟ? ᱟᱠᱚ ᱟᱠᱚ ᱵᱷᱤᱛᱨᱤ ᱨᱮ ᱯᱩᱨᱟᱹ ᱴᱚᱯ ᱠᱚ ᱛᱟᱦᱮᱸ ᱠᱟᱱᱟ, ᱟᱹᱵᱤᱱ ᱫᱚ ᱯᱩᱨᱟᱹ ᱢᱩᱥᱠᱤᱞ ᱞᱮᱱᱟ ᱵᱤᱱ ᱵᱟᱪᱷᱟᱣ ᱞᱟᱹᱜᱤᱫ? ᱢᱩᱥᱠᱤᱞ ᱞᱮᱱᱟᱞᱤᱧ, ᱟᱹᱰᱤ ᱢᱩᱥᱠᱤᱞ ᱞᱮᱱᱟᱞᱤᱧ ᱵᱟᱪᱷᱟᱣ ᱵᱟᱠᱷᱨᱟ᱾ ᱪᱮᱫᱟᱜ ᱥᱮ ᱠᱚᱱᱥᱮᱯᱴ ᱣᱟᱭᱤᱡ ᱠᱚ ᱟᱹᱜᱩᱭᱮᱫᱼᱟ ᱜᱤᱫᱽᱨᱟᱹ, ᱛᱚ ᱚᱠᱚᱭᱟᱜ ᱠᱟᱹᱡ ᱪᱩᱞᱩᱝ ᱠᱚᱱᱥᱮᱯᱴ ᱣᱟᱭᱤᱡ ᱠᱟᱹᱡ ᱰᱷᱮᱨ ᱧᱚᱜ ᱢᱟᱨᱠ ᱧᱚᱜᱚᱜ ᱠᱟᱱᱟ ᱟᱨ ᱚᱠᱚᱭᱟᱜ ᱠᱚᱢ ᱢᱟᱨᱠ ᱧᱚᱜᱚᱜ ᱠᱟᱱᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ ᱯᱨᱟᱭᱤᱡᱽ ᱴᱷᱮᱱ, ᱯᱨᱟᱭᱤᱡᱽ ᱫᱚ ᱰᱩᱭᱮᱴ, ᱥᱤᱝᱜᱮᱞ, ᱜᱨᱩᱯ ᱢᱤᱫ ᱴᱷᱮᱱ ᱠᱚ ᱢᱮᱥᱟ ᱟᱠᱟᱫ, ᱢᱟᱱᱮ ᱯᱮᱭᱟ ᱯᱨᱟᱭᱤᱡᱽ ᱜᱮᱠᱚ ᱫᱚᱦᱚ ᱟᱠᱟᱫ ᱛᱟᱵᱚᱱᱟ᱾ ᱛᱚ ᱚᱱᱟ ᱠᱟᱹᱡ ᱪᱩᱞᱩᱝ ᱡᱩᱫᱤ ᱵᱷᱮᱜᱟᱨ ᱵᱷᱮᱜᱟᱨ ᱠᱚ ᱫᱚᱦᱚ ᱠᱮᱭᱟ, ᱜᱨᱩᱯ ᱯᱮᱭᱟ ᱜᱟᱱ, ᱰᱩᱭᱮᱴ ᱯᱮᱭᱟ ᱜᱟᱱ, ᱥᱤᱝᱜᱮᱞ ᱯᱮᱭᱟ ᱜᱟᱱ, ᱤᱱᱟᱹ ᱠᱷᱟᱱ ᱫᱚ ᱡᱷᱚᱛᱚ ᱦᱚᱲ ᱵᱚᱱ ᱧᱟᱢ ᱫᱟᱲᱮᱭᱟᱜ ᱠᱮᱭᱟ᱾ ᱰᱟᱱᱥ ᱫᱚ ᱡᱷᱚᱛᱚ ᱦᱚᱲ ᱜᱮ ᱵᱷᱟᱹᱜᱤ ᱠᱚ ᱰᱟᱱᱥ ᱟᱠᱟᱫ ᱛᱟᱵᱚᱱᱟ᱾ ᱤᱧ ᱯᱟᱦᱴᱟ ᱠᱷᱚᱱ ᱡᱟᱦᱟᱸ ᱞᱤᱧ ᱮᱠᱥᱯᱤᱨᱤᱭᱮᱱᱥ ᱟᱠᱟᱫᱼᱟ, ᱟᱹᱰᱤ ᱵᱷᱟᱹᱜᱤ ᱠᱚ ᱰᱟᱱᱥ ᱟᱠᱟᱫᱼᱟ ᱡᱷᱚᱛᱚ ᱜᱮ᱾ ᱱᱩᱠᱩ ᱵᱟᱰᱚᱦᱤ ᱠᱚ ᱤᱫᱤ ᱠᱟᱛᱮ ᱟᱜᱟᱢ ᱫᱤᱱ ᱨᱮ ᱟᱵᱚ ᱤᱱᱰᱟᱥᱴᱨᱤ ᱢᱟᱲᱟᱝ ᱥᱮᱫ ᱞᱟᱦᱟ ᱞᱮᱠᱟ ᱵᱤᱱ ᱩᱭᱦᱟᱹᱨᱮᱫᱼᱟ? ᱟᱫᱚ ᱩᱭᱦᱟᱹᱨ ᱢᱟᱞᱤᱧ ᱩᱭᱦᱟᱹᱨᱮᱫ ᱜᱮᱭᱟ, ᱚᱱᱟ ᱤᱫᱤ ᱠᱟᱛᱮ ᱦᱚᱸ ᱡᱟᱦᱟᱸ ᱰᱟᱱᱥ ᱨᱮᱠᱚ ᱫᱮᱠᱷᱟᱣᱮᱫ ᱛᱟᱦᱮᱸᱫ ᱛᱟᱵᱚᱱ, ᱠᱟᱞᱪᱟᱨ ᱨᱮᱱᱟᱜ ᱠᱚ ᱫᱮᱠᱷᱟᱣᱮᱫ ᱛᱟᱦᱮᱸᱫ, ᱟᱹᱰᱤ ᱨᱟᱹᱥᱠᱟᱹ ᱵᱩᱡᱷᱟᱹᱜ ᱠᱟᱱ ᱛᱟᱦᱮᱸᱫ ᱚᱱᱟ᱾ ᱛᱚ ᱟᱹᱞᱤᱧ ᱞᱤᱧ ᱟᱥᱟᱭᱟ ᱠᱤ ᱤᱧ ᱥᱟᱞᱟᱜ ᱛᱮ ᱩᱱᱠᱩ ᱦᱚᱸ ᱟᱵᱚ ᱥᱟᱱᱛᱟᱲ ᱤᱱᱰᱟᱥᱴᱨᱤ ᱠᱚ ᱠᱟᱹᱡ ᱪᱩᱞᱩᱝ ᱟᱨ ᱠᱟᱹᱡ ᱠᱚ ᱨᱟᱠᱟᱵ ᱧᱚᱜ ᱢᱟ᱾ ᱛᱚ ᱚᱱᱟ ᱜᱮᱞᱤᱧ ᱟᱥᱚᱜᱼᱟ ᱡᱚᱛᱚ ᱦᱚᱲ ᱴᱷᱮᱱ᱾ ᱡᱚᱦᱟᱨ, ᱤᱧ ᱫᱤᱯᱟ ᱥᱤᱝ, ᱤᱧ ᱢᱩᱱᱰᱟ ᱠᱟᱹᱱᱟᱹᱧ᱾ ᱪᱮᱫ ᱵᱤᱱ ᱞᱟᱹᱭᱟ, ᱛᱮᱦᱮᱧ ᱯᱩᱭᱞᱩ ᱫᱷᱟᱣ ᱟᱹᱵᱤᱱ DSD ᱨᱮ ᱦᱮᱡ ᱠᱟᱛᱮ ᱡᱟᱡᱽᱢᱮᱱᱴ ᱵᱤᱱ ᱪᱮᱫ ᱞᱮᱠᱟ? ᱯᱷᱟᱨᱥᱴ ᱚᱯᱷ ᱚᱞ, ᱱᱤᱭᱟᱹ ᱟᱹᱞᱤᱧᱟᱜ ᱯᱷᱟᱨᱥᱴ ᱴᱟᱭᱤᱢ ᱠᱟᱱᱟ ᱟᱨ ᱥᱟᱱᱛᱟᱲ ᱛᱮ ᱡᱟᱹᱥᱛᱤ ᱵᱟᱹᱞᱤᱧ ᱨᱚᱲ ᱫᱟᱲᱮᱭᱟᱜᱼᱟ, ᱛᱚ ଓଡ଼ିଆ ତେଲିଂ ରୋଳା। ଏଇଟା ମୋର ଆକ୍ଚୁଆଲି ଫାର୍ଷ୍ଟ ଟାଇମ୍, ଆଉ ଏଇଠି ଆସିକି ବହୁତ ଭଲ ଲାଗିଲା, ଯେହେତୁ ଏତେ ମାନେ ବର୍ଷା ହେଉଛି, ହେଲେ ବି କଣ୍ଟେଷ୍ଟାଣ୍ଟ ମାନଙ୍କର ସେତିକି ଜୋସ୍ ଅଛି, ଆଉ ସେଇ ହିସାବରେ ସବୁ ପିଲା ଆସିଛନ୍ତି, ତ ବହୁତ ଖୁସି ଲାଗିଲା ଏଇଠିକୁ ଆସିକି। ᱱᱚᱰᱮ ᱢᱤᱢᱤᱫᱴᱟᱝ ᱠᱚᱱᱥᱮᱯᱴ ᱧᱮᱞ ᱮᱱᱟ, ᱡᱟᱦᱟᱸ ᱠᱤ ᱟᱞᱵᱟᱢ ᱠᱚᱨᱮ ᱪᱮ ᱵᱷᱤᱰᱤᱭᱳ ᱠᱚᱨᱮ ᱚᱱᱟ ᱥᱮᱨᱮᱧ ᱨᱮ ᱚᱱᱠᱟ ᱵᱷᱤᱡᱩᱣᱟᱞᱟᱭᱤᱡᱽ ᱵᱟᱭ ᱦᱩᱭ ᱠᱟᱱᱟ᱾ ᱱᱚᱰᱮ ᱥᱴᱮᱡᱽ ᱪᱚᱴ ᱨᱮ ᱚᱱᱠᱟ ᱥᱴᱳᱨᱤ ᱠᱚ ᱮᱢ ᱟᱠᱟᱫ, ᱟᱹᱰᱤ ᱪᱮᱦᱨᱟ ᱵᱷᱤᱡᱩᱣᱟᱞᱟᱭᱤᱡᱽ ᱠᱚ ᱠᱚᱨᱟᱣ ᱠᱮᱜᱼᱟ᱾ ᱪᱮᱫ ᱵᱤᱱ ᱞᱟᱹᱭᱟ ᱚᱱᱟ ᱤᱫᱤ ᱠᱟᱛᱮ? ମାନେ କ'ଣ ଆଉ କହିବି, ଆମେ ସିନା ମାନେ କ୍ୟାମେରାରେ ଆମେ କରୁ, କଟ୍ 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 କରିକି ରିଟେକ୍ କରିକି ଆମେ ନେଉ ଗୋଟେ ଗୋଟେ ଷ୍ଟୋରି। ଆଉ ଏଇଠି ଷ୍ଟେଜ୍ରେ ପିଲାମାନେ ନିଜେ ନିଜେ ସେଗୁଡ଼ା ଶିଖିକି ଭିଡ଼ିଓ ମାନେ ମୋବାଇଲ୍ ଥ୍ରୋରୁ, ତାଙ୍କର ସେମିତି କେହି ପର୍ସନାଲି ଟିଚର୍ ବି ନାହାନ୍ତି, ହେଲେ ବି ତାଙ୍କର ଏତେ ଜୋସ୍ କି ସେମାନେ ଆସିକି ଆମକୁ ଏଇଠି ମାନେ ଇତିହାସର ଐତିହାସିକ ଯେତିକି ଆମର ଘଟଣା ଘଟିଯାଇଛି ସେଇଟା ବି ଆସିକି ଏଠି ପରଫର୍ମ କରିଛନ୍ତି। ପୁରା ଫିଲ୍ମି ଟାଇପ୍ର, ମାନେ ଏମିତି ଲାଗୁଥିଲା କି ଫିଲ୍ମ ହିଁ ଚାଲିଛି। ଆଉ ଏଇଠି ବହୁତ କିଛି କଲଚର୍ ବେସ୍ ବି ବହୁତ କିଛି ହେଲା, ଟ୍ରାଡ଼ିସନାଲ୍ କଲଚର୍କୁ ବି ଏଇଠି ଦେଖା ହେଇଛି, ଆଉ ମଡ଼ର୍ଣ୍ଣ ୱେରେ ବି ମାନେ ବହୁତ କିଛି ଜିନିଷ କରିଛନ୍ତି ପିଲା, ତ ବହୁତ ଭଲ ଥିଲା। ᱵᱮᱥᱤᱠᱟᱞᱤ ᱢᱚᱭᱩᱨᱵᱷᱚᱸᱡᱽ ᱨᱮ ᱱᱚᱝᱠᱟᱱᱟᱜ ᱯᱨᱳᱜᱨᱟᱢ ᱡᱟᱹᱥᱛᱤ ᱧᱮᱞᱚᱜᱼᱟ, ᱛᱚ ᱠᱮᱣᱚᱱᱡᱷᱚᱨ ᱨᱮ ᱱᱚᱝᱠᱟᱱᱟᱜ ᱯᱨᱳᱜᱨᱟᱢ ᱠᱚ ᱥᱟᱯᱲᱟᱣ ᱟᱠᱟᱫ, ᱪᱮᱫ ᱞᱮᱠᱟ ᱵᱤᱱ ᱵᱩᱡᱷᱟᱹᱣᱮᱫᱟ? ହଁ, ଏଇଟା ବହୁତ, ଏମିତି ତ କୁହନ୍ତି କି ମୟୂରଭଞ୍ଜ କଳାର ଭୂମି, କିନ୍ତୁ ଆଜି ମୁଁ ଫିଲ୍ କଲି ଖାଲି ମୟୂରଭଞ୍ଜ ନୁହଁ, କେଉଁଝର ବି। ମୋତେ ବହୁତ ଖୁସି ଲାଗିଲା କି ଚାରିଆଡ଼ୁ ଏଇଠୁ ପିଲା ଆସିଛନ୍ତି, ମାନେ ଯେତିକି ପଡ଼ୋଶୀ ବାଲା ଡିଷ୍ଟ୍ରିକ୍ଟ, ତ ସମସ୍ତେ ଆସିକି ଏଇଠି ପିଲା ଦୂର ଦୂରରୁ ଆସିଛନ୍ତି, ମାନେ ତାଙ୍କର ସେତିକି ଡେଡିକେସନ୍ ଡାନ୍ସ ପ୍ରତି, ତ ଦେଖିକି ମୋର ମାନେ ବହୁତ ଭଲ ଲାଗିଲା। ᱪᱮᱫ ᱢᱮᱥᱮᱡᱽ ᱵᱤᱱ ᱮᱢᱟ ᱠᱚᱣᱟ ᱱᱟᱣᱟ ᱯᱤᱲᱦᱤ ᱠᱚ ᱱᱚᱣᱟ ᱞᱟᱭᱤᱱ ᱛᱮ ᱦᱤᱡᱩᱜ ᱥᱟᱱᱟ ᱠᱚᱣᱟ, ᱩᱱᱠᱩ ᱪᱮᱫ ᱠᱚ ᱢᱮᱥᱮᱡᱽ? ଫାର୍ଷ୍ଟ ତ ଆମ ଆଦିବାସୀ ଛୁଆଙ୍କୁ ଏମିତି ନା ଷ୍ଟେଜ୍ ମିଳିପାରେନି, ପ୍ଲାଟଫର୍ମ ମିଳିପାରେନି, କିନ୍ତୁ ଯେହେତୁ ଫାର୍ଷ୍ଟ ଟାଇମ୍ ମୁଁ ଦେଖିଲି କେଉଁଝରରେ ଏମିତି ପ୍ଲାଟଫର୍ମ ଦେଉଛନ୍ତି, ବହୁତ ଭଲ କଥା। ଧନ୍ୟବାଦ ଦେବି ପୁରା ଟିମ୍କୁ, ଯିଏକି ଏମିତି ଆମର ଆଦିବାସୀ ପିଲାଙ୍କୁ ଯେତିକି ବି ଛୋଟ ଛୋଟ ଜାଗାରୁ ସେମାନେ ଯାହା ବି ଶିଖୁଛନ୍ତି, ତାଙ୍କୁ ଏମିତି ପ୍ଲାଟଫର୍ମ ମିଳିଲେ ସେମାନେ ଆହୁରି ଆଗକୁ ଯିବେ। ଆଉ ଯେତିକି ବି ସେମାନେ ଟ୍ୟାଲେଣ୍ଟ ଲୁଚିକି ରହୁଛି, କୁହନ୍ତି ନା, ବଣର ମଲ୍ଲି ବଣରେ ହିଁ ଫୁଟିକି ରହିଯାଏ, ତ ସେମିତି ନ ହଉ। ଆମର ବହୁତ ପିଲା ଟ୍ୟାଲେଣ୍ଟେଡ଼ ଅଛନ୍ତି, ସେମାନେ ନିହାତି ଆଗକୁ ଆସିବା ଦରକାର।